ᱨᱤᱞ ᱞᱟᱭᱤᱯᱷ ᱫᱚ ᱨᱤᱭᱮᱞ ᱞᱟᱭᱤᱯᱷ ᱠᱷᱚᱱ ᱵᱚᱦᱚᱛ ᱡᱟᱫᱟ ᱟᱞᱟᱜᱽ ᱜᱮᱭᱟ᱾ ᱦᱮᱞᱳ ᱜᱟᱭᱤᱡ, ᱤᱧ ᱜᱮ ᱨᱟᱡᱮᱥ ᱟᱨ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱤᱦᱤᱧᱟᱜ ᱵᱷᱤᱰᱤᱭᱳ ᱨᱮᱫᱚᱧ ᱵᱟᱲᱟᱭ ᱦᱚᱪᱚ ᱯᱮᱭᱟ ᱠᱤ ᱢᱩᱵᱷᱤ ᱠᱚᱨᱮ, ᱯᱷᱤᱞᱢ ᱠᱚᱨᱮ ᱵᱚᱱ ᱧᱮᱞ ᱟᱠᱟᱫ ᱟᱭᱢᱟ ᱜᱟᱱ ᱥᱤᱥᱟ ᱨᱟᱹᱯᱩᱫᱚᱜ ᱠᱟᱱᱟ᱾ ᱦᱮᱸ, ᱡᱟᱦᱟᱸ ᱠᱷᱚᱱ ᱦᱤᱨᱳᱭ ᱪᱟᱞᱟᱣ ᱮᱱᱟ, ᱚᱸᱰᱮ ᱫᱚᱱ ᱠᱮᱫᱟᱭ ᱭᱟ ᱯᱷᱟᱭᱤᱴ ᱠᱮᱫᱟᱭ, ᱛᱚ ᱥᱤᱥᱟ ᱵᱚᱦᱩᱛ ᱟᱥᱟᱱᱤ ᱛᱮ ᱨᱟᱹᱯᱩᱫ ᱮᱱᱟ᱾ ᱛᱚ ᱱᱚᱝᱠᱟ ᱟᱵᱚ ᱯᱷᱤᱞᱢ ᱨᱮ, ᱚᱱᱠᱟ ᱟᱭᱢᱟ ᱜᱟᱱ ᱯᱷᱤᱞᱢ ᱨᱮ ᱱᱚᱝᱠᱟᱱᱟᱜ ᱥᱤᱱ ᱵᱚᱱ ᱧᱮᱞ ᱠᱟᱜ ᱜᱮᱭᱟ᱾ ᱟᱨ ᱡᱮᱭᱥᱮ ᱠᱤ ᱥᱟᱱᱛᱷᱟᱞᱤ ᱮᱞᱵᱟᱢ ᱠᱚᱨᱮ ᱵᱚᱱ ᱧᱮᱞ ᱠᱟᱜᱼᱟ, ᱛᱟᱭᱚᱢ ᱥᱮᱫ ᱛᱟᱡᱽᱢᱟᱦᱟᱞ ᱨᱮᱭᱟᱜ ᱥᱤᱱ ᱪᱟᱞᱟᱜ ᱠᱟᱱᱟ ᱟᱨ ᱱᱚᱰᱮ ᱦᱤᱨᱳ ᱦᱤᱨᱳᱭᱤᱱ ᱢᱚᱛᱞᱚᱵ ᱰᱟᱱᱥ ᱪᱟᱞᱟᱜ ᱠᱟᱱᱟ᱾ ᱛᱚ ᱚᱱᱟ ᱠᱚᱫᱚ ᱢᱤᱫᱴᱮᱡ ᱮᱰᱤᱴᱤᱝ ᱨᱮᱱᱟᱜ ᱠᱟᱢᱟᱞ ᱠᱟᱱᱟ, ᱜᱨᱤᱱ ᱥᱠᱨᱤᱱ ᱨᱮᱠᱚ ᱥᱩᱴ ᱮᱫᱟ, ᱩᱥᱠᱮ ᱵᱟᱫ ᱚᱱᱟ ᱠᱚ ᱮᱰᱤᱴ ᱜᱚᱫ ᱠᱟᱜ ᱠᱟᱱᱟ᱾ ᱛᱚ ᱚᱱᱟ ᱫᱚ ᱢᱤᱫᱴᱮᱡ ᱜᱨᱤᱱ ᱥᱠᱨᱤᱱ ᱨᱮᱱᱟᱜ ᱠᱟᱢᱟᱞ ᱠᱟᱱᱟ᱾ ᱞᱮᱠᱤᱱ ᱡᱮ ᱱᱚᱣᱟ ᱨᱤᱭᱮᱞ ᱡᱮ ᱥᱤᱥᱟᱹ ᱠᱚ ᱩᱫᱩᱜ ᱮᱫᱟ, ᱥᱤᱥᱟᱹ ᱵᱚᱞᱮ ᱨᱟᱹᱯᱩᱫᱚᱜ ᱠᱟᱱᱟ, ᱪᱮᱫ ᱚᱱᱟ ᱦᱚᱸ ᱜᱨᱤᱱ ᱥᱠᱨᱤᱱ ᱨᱮᱭᱟᱜ ᱠᱟᱱᱟ? ᱵᱟᱝ, ᱜᱨᱤᱱ ᱥᱠᱨᱤᱱ ᱨᱮᱭᱟᱜ ᱫᱚ ᱵᱟᱝ ᱠᱟᱱᱟ᱾ ᱚᱱᱟ ᱫᱚ ᱜᱨᱤᱱ ᱥᱠᱨᱤᱱ ᱨᱮ ᱵᱤᱞᱠᱩᱞ ᱵᱟᱠᱚ ᱥᱩᱴ ᱮᱫᱟ᱾ ᱚᱱᱟ ᱫᱚ ᱚᱨᱤᱡᱤᱱᱟᱞ ᱥᱤᱥᱟ ᱜᱮ ᱛᱟᱦᱮᱱ ᱠᱟᱱᱟ, ᱞᱮᱠᱤᱱ ᱚᱱᱟ ᱥᱤᱥᱟ ᱡᱮ ᱛᱟᱦᱮᱱ ᱠᱟᱱᱟ, ᱠᱟᱸᱪ ᱡᱮ ᱛᱟᱦᱮᱱ ᱠᱟᱱᱟ, ᱜᱞᱟᱥ ᱡᱮ ᱛᱟᱦᱮᱱ ᱠᱟᱱᱟ, ᱚᱱᱟ ᱫᱚ ᱵᱮᱱᱟᱣ ᱠᱚᱜ ᱠᱟᱱᱟ ᱪᱤᱱᱤ ᱨᱮᱱᱟᱜ, ᱴᱷᱤᱠ ᱥᱮ? ᱟᱨ ᱤᱱᱟᱹᱜ ᱯᱟᱨᱫᱚᱨᱥᱤᱛᱟ ᱚᱱᱟ ᱨᱮ ᱛᱟᱦᱮᱱ ᱠᱟᱱᱟ ᱠᱤ ᱟᱵᱚ ᱧᱮᱞ ᱛᱮᱦᱚᱸ ᱵᱟᱵᱚᱱ ᱴᱷᱤᱠᱟᱹ ᱫᱟᱲᱮᱭᱟᱜᱼᱟ ᱠᱤ ᱚᱱᱟ ᱫᱚ ᱢᱤᱫᱴᱮᱡ ᱥᱤᱥᱟ ᱵᱟᱝ ᱠᱟᱱᱟ ᱟᱨ ᱪᱤᱱᱤ ᱨᱮᱱᱟᱜ ᱥᱤᱥᱟ ᱠᱟᱱᱟ᱾ ᱛᱚ ᱚᱱᱟ ᱫᱚ ᱦᱩᱭᱩᱜ ᱠᱟᱱᱟ ᱪᱤᱱᱤ ᱨᱮᱱᱟᱜ ᱥᱤᱥᱟ ᱜᱮ᱾ ᱟᱨ ᱡᱟᱦᱟᱸ ᱛᱤᱱᱟᱹᱜ ᱯᱷᱤᱞᱢ ᱨᱮᱵᱚᱱ ᱧᱮᱞ ᱟᱠᱟᱫᱼᱟ ᱠᱤ ᱚᱱᱟ ᱥᱤᱥᱟ ᱨᱟᱹᱯᱩᱫ ᱮᱱᱟ, ᱠᱟᱨ ᱨᱮᱭᱟᱜ ᱥᱤᱥᱟ ᱨᱟᱹᱯᱩᱫ ᱮᱱᱟ, ᱭᱟ ᱛᱚ ᱡᱟᱦᱟᱸᱴᱟᱜ ᱢᱟᱨᱟᱝ ᱵᱤᱞᱰᱤᱝ ᱨᱮᱱᱟᱜ ᱥᱤᱥᱟ ᱨᱟᱹᱯᱩᱫ ᱮᱱᱟ, ᱛᱚ ᱚᱱᱟ ᱫᱚ ᱨᱤᱭᱮᱞ ᱨᱮᱱᱟᱜ ᱥᱤᱥᱟ ᱜᱮ ᱛᱟᱦᱮᱱ ᱠᱟᱱᱟ, ᱭᱟᱱᱤ ᱪᱤᱱᱤ ᱨᱮᱱᱟᱜ ᱥᱤᱥᱟ ᱛᱟᱦᱮᱱ ᱠᱟᱱᱟ, ᱴᱷᱤᱠ ᱥᱮ? ᱚᱱᱟ ᱫᱚ ᱠᱳᱭ ᱵᱷᱤ VFX ᱛᱮ ᱵᱟᱠᱚ ᱮᱰᱤᱴᱤᱝ ᱮᱫᱟ ᱟᱨ ᱵᱟᱝ ᱫᱚ ᱜᱨᱤᱱ ᱥᱠᱨᱤᱱ ᱨᱮ ᱚᱱᱟ ᱫᱚᱠᱚ ᱥᱩᱴ ᱮᱫᱟ, ᱴᱷᱤᱠ ᱥᱮ? ᱛᱚ ᱱᱚᱣᱟ ᱠᱟᱱ ᱜᱮᱭᱟ, ᱥᱤᱥᱟ ᱚᱠᱟ ᱞᱮᱠᱟ ᱨᱟᱹᱯᱩᱫᱚᱜ ᱠᱟᱱᱟ ᱚᱱᱟ ᱵᱚᱱ ᱵᱟᱲᱟᱭ ᱠᱮᱫᱟ ᱛᱤᱦᱤᱧᱟᱜ ᱵᱷᱤᱰᱤᱭᱳ ᱨᱮᱫᱚ᱾ ᱟᱨ ᱱᱚᱝᱠᱟ ᱜᱮ ᱟᱭᱢᱟ ᱜᱟᱱ ᱵᱷᱤᱰᱤᱭᱳ, ᱟᱭᱢᱟ ᱜᱟᱱ ᱤᱱᱯᱷᱚᱨᱢᱮᱥᱚᱱ ᱵᱟᱲᱟᱭ ᱞᱟᱹᱜᱤᱫ ᱤᱧᱟᱹᱜ ᱭᱩᱴᱤᱭᱩᱵ ᱪᱮᱱᱮᱞ, ᱡᱟᱦᱟᱸ ᱫᱚ ᱨᱟᱡᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ, ᱡᱟᱹᱨᱩᱲ ᱠᱷᱚᱡ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱟᱨ ᱟᱭᱢᱟ ᱜᱟᱱ ᱥᱟᱱᱛᱷᱟᱞᱤ ᱤᱱᱰᱟᱥᱴᱨᱤ, ᱮᱞᱵᱟᱢ ᱤᱱᱰᱟᱥᱴᱨᱤ ᱟᱨ ᱥᱟᱱᱛᱷᱟᱞᱤ ᱡᱮ ᱱᱤᱭᱩᱡᱽ ᱚᱱᱠᱟ ᱛᱟᱦᱮᱱᱟ ᱡᱮ ᱠᱤ ᱟᱯᱮ ᱛᱟᱠ ᱤᱧ ᱯᱳᱸᱣᱪᱷᱟᱣ ᱫᱟᱲᱮᱭᱟᱜᱼᱟ ᱭᱟ ᱟᱯᱮ ᱞᱟᱹᱜᱤᱫ ᱡᱟᱹᱨᱩᱨᱤ ᱛᱟᱦᱮᱱᱟ, ᱛᱚ ᱚᱱᱠᱟᱱᱟᱜ ᱱᱤᱭᱩᱡᱽ ᱱᱚᱣᱟ ᱪᱮᱱᱮᱞ ᱨᱮ ᱡᱟᱹᱨᱩᱲ ᱠᱷᱚᱡ ᱡᱟᱹᱨᱩᱲ ᱯᱮ ᱧᱟᱢᱟ᱾ ᱢᱟ ᱮᱱᱠᱷᱟᱱ ᱚᱱᱟ ᱞᱟᱹᱜᱤᱫ ᱛᱮ ᱤᱧᱟᱹᱜ ᱪᱮᱱᱮᱞ ᱡᱟᱹᱨᱩᱲ ᱠᱷᱚᱡ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾